ᱥᱟᱹᱜᱩᱱ ᱥᱮᱛᱟᱜ᱾ ᱟᱹᱞᱤᱧ ᱜᱳᱯᱟᱞ ᱥᱴᱩᱰᱤᱭᱳ ᱯᱨᱳ ᱯᱟᱥᱴᱟ ᱠᱷᱚᱱ ᱥᱟᱱᱟᱢ ᱠᱚᱜᱮ ᱞᱟᱥᱟᱱᱦᱮᱫ ᱜᱚᱰ ᱡᱚᱦᱟᱨ ᱞᱤᱧ ᱪᱟᱞ ᱟᱯᱮ ᱠᱟᱱᱟ᱾ ᱡᱟᱦᱟᱸᱭ ᱠᱚ ᱟᱹᱞᱤᱧᱟᱜ ᱪᱮᱱᱮᱞ ᱛᱮ ᱱᱟᱣᱟ ᱯᱮ ᱦᱮᱡ ᱟᱠᱟᱱᱟ, ᱛᱚᱵᱮ ᱟᱹᱞᱤᱧᱟᱜ ᱪᱮᱱᱮᱞ ᱞᱟᱭᱤᱠ, ᱥᱮᱭᱟᱨ, ᱠᱚᱢᱮᱱᱴ ᱟᱨ ᱚᱱᱟ ᱥᱟᱶᱛᱮ ᱥᱟᱵᱥᱠᱨᱟᱭᱤᱵ ᱫᱚ ᱢᱚᱴᱷᱮ ᱢᱚᱴᱷᱮ ᱟᱞᱚ ᱯᱮ ᱦᱤᱲᱤᱧ ᱛᱟᱵᱚᱱᱟ᱾ ᱪᱮᱫᱟᱜ ᱥᱮ ᱟᱹᱞᱤᱧ ᱟᱯᱮ ᱠᱚ ᱞᱟᱜᱟᱱ ᱫᱤᱱ ᱦᱤᱞᱳᱜ ᱱᱟᱣᱟ ᱱᱟᱣᱟ ᱠᱟᱨᱴᱩᱱ ᱵᱷᱤᱰᱤᱭᱳ ᱛᱮᱭᱟᱨ ᱟᱛᱮ ᱟᱯᱞᱳᱰ ᱟᱠᱟᱞᱤᱧ ᱛᱟᱦᱮᱱᱟ᱾ ᱟᱯᱮ ᱡᱩᱫᱤ ᱯᱮ ᱥᱟᱵᱥᱠᱨᱟᱭᱤᱵ ᱠᱟᱜᱼᱟ ᱪᱮ, ᱚᱱᱟ ᱱᱳᱴᱤᱯᱷᱤᱠᱮᱥᱚᱱ ᱟᱯᱮ ᱴᱷᱮᱱ ᱞᱟᱜᱮ ᱧᱚᱜ ᱥᱮᱴᱮᱨᱚᱜᱼᱟ ᱟᱨ ᱚᱱᱟ ᱡᱤᱱᱤᱥᱴᱟ ᱟᱯᱮ ᱯᱮ ᱧᱮᱞ ᱫᱟᱲᱮᱭᱟᱜᱼᱟ, ᱟᱯᱮ ᱵᱟᱲᱟᱭ ᱫᱟᱲᱮᱭᱟᱜᱼᱟ ᱠᱤᱪᱷᱤ ᱵᱮᱥ ᱡᱤᱱᱤᱥ, ᱵᱟᱹᱲᱤᱡ ᱡᱤᱱᱤᱥ ᱛᱟᱦᱮᱸ ᱠᱚᱜᱼᱟ ᱚᱱᱟ ᱵᱷᱤᱛᱤᱨ ᱨᱮ᱾ ᱚᱱᱟ ᱛᱮᱞᱤᱧ ᱢᱮᱱ, ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱟᱯᱮ ᱡᱟᱦᱟᱸ ᱛᱤᱱᱟᱹᱜ ᱵᱷᱤᱰᱤᱭᱳ ᱯᱮ ᱧᱮᱞᱮᱜᱼᱟ, ᱢᱩᱪᱟᱹᱫ ᱦᱟᱹᱵᱤᱡ ᱵᱷᱤᱰᱤᱭᱳ ᱜᱮ ᱧᱮᱞ ᱯᱮ, ᱟᱫᱷᱟ ᱟᱫᱷᱟ ᱫᱚ ᱟᱞᱚ ᱯᱮ ᱧᱮᱞᱟ᱾ ᱟᱯᱮ ᱚᱸᱰᱮ ᱯᱮ ᱧᱮᱞ ᱞᱮᱠᱷᱟᱱ ᱠᱤᱪᱷᱤ, ᱟᱹᱞᱤᱧᱟᱜ ᱟᱥᱟ, ᱚᱸᱰᱮ ᱱᱤᱦᱟᱹᱛ ᱢᱤᱫᱴᱮᱱ ᱥᱤᱠᱷᱱᱟᱹᱛ ᱡᱤᱱᱤᱥ ᱞᱮᱠᱟᱱ ᱡᱤᱱᱤᱥ ᱛᱟᱦᱮᱸ ᱠᱚᱜᱼᱟ᱾ ᱚᱸᱰᱮ ᱟᱯᱮ ᱯᱮ ᱠᱤᱪᱷᱤᱴᱟᱜ ᱨᱮᱦᱚᱸ ᱚᱱᱠᱟᱱ ᱵᱮᱥ ᱡᱤᱱᱤᱥ ᱯᱮ ᱧᱮᱞ ᱧᱟᱢ ᱫᱟᱲᱮᱭᱟᱜᱼᱟ᱾ ᱚᱱᱟ ᱠᱷᱟᱹᱛᱤᱨ ᱢᱮᱱᱮᱫ ᱞᱤᱧ, ᱫᱟᱭᱟ ᱠᱟᱛᱮ ᱵᱷᱤᱰᱤᱭᱳ ᱫᱚ ᱢᱩᱪᱟᱹᱫ ᱦᱟᱹᱵᱤᱡ ᱜᱮ ᱧᱮᱞ ᱯᱮ᱾ ᱚᱱᱟ ᱥᱟᱶᱛᱮ ᱢᱩᱪᱟᱹᱫ ᱞᱤᱧ ᱞᱟᱹᱭᱟ, ᱟᱹᱞᱤᱧ ᱜᱳᱯᱟᱞ ᱥᱴᱩᱰᱤᱭᱳ ᱯᱨᱳ ᱤᱭᱩᱴᱩᱵᱽ ᱪᱮᱱᱮᱞ ᱥᱟᱵᱥᱠᱨᱟᱭᱤᱵ ᱫᱚ ᱢᱚᱴᱷᱮ ᱢᱚᱴᱷᱮ ᱟᱞᱚ ᱯᱮ ᱦᱤᱲᱤᱧᱟ᱾ ᱢᱟ ᱛᱚᱵᱮ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱦᱚᱸ, ᱦᱚᱸ, ᱥᱟᱹᱜᱩᱱ ᱥᱮᱛᱟᱜ, ᱥᱟᱹᱜᱩᱱ ᱥᱮᱛᱟᱜ᱾ ᱦᱚᱸ, ᱢᱟ ᱫᱩᱲᱩᱵ ᱯᱮ᱾ ᱟᱪᱪᱷᱟ, ᱦᱚᱞᱟ ᱪᱮᱫ ᱯᱟᱲᱦᱟᱣ ᱠᱚᱧ ᱮᱢᱟᱫ ᱯᱮ ᱛᱟᱦᱮᱱᱚᱜ, ᱚᱱᱟ ᱠᱚ ᱧᱮᱞ ᱟᱛᱮ ᱯᱮ ᱦᱮᱡ ᱟᱠᱟᱱᱟ ᱛᱚ? ᱦᱚᱸ ᱢᱟᱪᱮᱫ, ᱟᱞᱮ ᱫᱚ ᱛᱮᱦᱮᱧ ᱫᱚ ᱯᱩᱨᱟᱹ ᱨᱮᱰᱤ ᱟᱛᱮ ᱞᱮ ᱦᱮᱡ ᱟᱠᱟᱱᱟ᱾ ᱟᱹᱵᱤᱱ ᱡᱟᱦᱟᱱᱟᱜ ᱵᱤᱱ ᱠᱩᱞᱤ ᱞᱮᱭᱟ, ᱴᱷᱤᱠ ᱴᱷᱤᱠ ᱜᱮᱞᱮ ᱞᱟᱹᱭᱟ᱾ ᱟᱹᱰᱤ ᱱᱟᱯᱟᱭ, ᱟᱹᱰᱤ ᱱᱟᱯᱟᱭ᱾ ᱫᱩᱞᱟᱹ, ᱢᱟᱥᱮ ᱞᱟᱹᱭ ᱢᱮ, ᱛᱟᱹᱨᱩᱵ ᱮ ᱛᱟᱠᱚᱛᱟ ᱥᱮ ᱜᱚᱫᱷᱚᱭ ᱛᱟᱠᱚᱛᱟ? ᱢᱟᱪᱮᱫ, ᱜᱚᱫᱷᱚ ᱜᱮ ᱛᱟᱠᱚᱛᱟᱭ᱾ ᱟᱨᱮ, ᱜᱚᱫᱷᱚ ᱫᱚ ᱪᱤᱠᱟᱹᱛᱮ ᱛᱟᱠᱚᱛᱟᱭ? ᱢᱟᱥᱮ ᱵᱩᱡᱷᱟᱹᱣᱟᱹᱧ ᱢᱮ᱾ ᱟᱹᱵᱤᱱ ᱫᱤᱱ ᱦᱤᱞᱳᱜ ᱵᱤᱱ ᱫᱟᱞᱮᱫ ᱞᱤᱧᱟ, ᱮᱱᱛᱮ ᱨᱮᱦᱚᱸ ᱵᱟᱹᱵᱤᱱ ᱵᱚᱫᱚᱞ ᱫᱟᱲᱮᱭᱟᱞᱤᱧ ᱠᱟᱱᱟ᱾ ᱠᱷᱟᱱ ᱢᱟ ᱛᱚ ᱱᱚᱰᱮ ᱢᱟ ᱵᱟᱲᱟᱭᱮᱱᱟ ᱜᱚᱫᱷᱚ ᱜᱮ ᱛᱟᱠᱚᱛᱟᱭ᱾ ᱟᱪᱪᱷᱟ, ᱴᱷᱤᱠ ᱜᱮᱭᱟ᱾ ᱨᱮᱱᱴᱟ, ᱢᱟᱥᱮ ᱟᱢ ᱱᱤᱛᱚᱜ ᱞᱟᱹᱭ ᱢᱮ, ᱴᱩᱭ ᱨᱮ ᱢᱤᱫᱴᱟᱝ ᱥᱤᱢ ᱥᱟᱺᱰᱤ ᱯᱩᱨᱵᱚ ᱫᱤᱜᱚ ᱥᱮᱫ ᱥᱟᱢᱟᱝ ᱠᱟᱛᱮ ᱫᱩᱲᱩᱵ ᱟᱠᱟᱱᱟ᱾ ᱩᱱᱤ ᱚᱸᱰᱮ ᱚᱸᱰᱟ ᱠᱮᱜᱼᱟᱭ, ᱢᱮᱱᱠᱷᱟᱱ ᱚᱱᱟ ᱚᱸᱰᱟ ᱫᱚ ᱚᱠᱟ ᱥᱮᱫ ᱧᱩᱨᱩᱜᱼᱟ? ᱚᱠᱟ ᱥᱮᱱ ᱦᱚᱸ ᱵᱟᱝ ᱧᱩᱨᱩᱜᱼᱟ ᱢᱟᱪᱮᱫ᱾ ᱟᱹᱰᱤ ᱚᱡᱚᱵ ᱦᱚᱲ᱾ ᱚᱸᱰᱟᱭᱟ ᱪᱮᱛᱟᱱ ᱨᱮ ᱢᱤᱫᱴᱟᱝ, ᱚᱱᱟ ᱚᱸᱰᱟ ᱫᱚ ᱪᱮᱫ ᱵᱟᱝ ᱧᱩᱨᱩᱜᱼᱟ? ᱩᱱᱤ ᱫᱚ ᱥᱟᱺᱰᱤ ᱠᱟᱱ ᱫᱚ, ᱥᱟᱺᱰᱤ ᱫᱚ ᱛᱷᱩᱲᱤ ᱚᱸᱰᱟᱭᱟ, ᱮᱸᱜᱟᱨᱟ ᱥᱮᱫ ᱮ ᱚᱸᱰᱟᱭᱟ᱾ ᱟᱪᱪᱷᱟ ᱠᱚᱲᱟ, ᱢᱟᱥᱮ ᱟᱢ ᱫᱚ ᱟᱢ ᱛᱮᱜᱮ ᱞᱟᱹᱭ ᱢᱮ, ᱪᱮᱫ ᱤᱧ ᱠᱩᱞᱤ ᱢᱮᱭᱟ? ᱢᱟᱪᱮᱫ, ᱟᱹᱞᱤᱧ ᱫᱚᱞᱤᱧ ᱥᱟᱞᱮᱱᱰᱟᱨᱚᱜ ᱠᱟᱱᱟ, ᱟᱹᱞᱤᱧ ᱫᱚ ᱵᱟᱝᱞᱤᱧ ᱯᱟᱲᱦᱟᱣ ᱠᱟᱱᱟ ᱢᱟᱪᱮᱫ᱾ ᱚᱱᱠᱟᱱ ᱠᱟᱛᱷᱟ ᱠᱚ ᱟᱞᱚᱵᱤᱱ ᱠᱩᱞᱤ ᱞᱤᱧᱟ, ᱛᱮᱦᱮᱧ ᱫᱚ ᱵᱟᱝᱞᱤᱧ ᱞᱟᱹᱭ ᱫᱟᱲᱮᱭᱟᱜᱼᱟ᱾ ᱟᱫᱚ ᱪᱮᱫ ᱮᱢ ᱪᱤᱠᱟᱹᱭᱮᱫ ᱛᱟᱦᱮᱱ? ᱚᱠᱟᱛᱮᱢ ᱪᱟᱞᱟᱣ ᱞᱮᱱᱟ? ᱵᱟᱯᱞᱟ ᱚᱲᱟᱜ ᱤᱧ ᱪᱟᱞᱟᱣ ᱞᱮᱱ ᱛᱟᱦᱮᱱᱟ᱾ ᱚᱠᱟᱨᱮ ᱚᱠᱚᱭᱟᱜ ᱱᱚᱣᱟ ᱡᱟᱹᱯᱩᱫ ᱨᱮ ᱵᱟᱯᱞᱟ ᱦᱩᱭᱩᱜᱼᱟ, ᱚᱱᱟᱛᱮᱢ ᱪᱟᱞᱟᱣ ᱞᱮᱱᱟ? ᱤᱧ ᱢᱟᱨᱟᱝᱵᱟ ᱦᱚᱯᱚᱱ ᱮᱨᱟᱭ, ᱦᱚᱯᱚᱱ ᱮᱨᱟᱭ, ᱯᱷᱩᱞ ᱠᱩᱲᱤ, ᱟᱡᱷᱱᱟᱨ ᱛᱮ ᱡᱟᱶᱟᱭ ᱜᱚᱢᱠᱮ ᱦᱚᱯᱚᱱᱟᱜ ᱵᱟᱯᱞᱟ ᱦᱩᱭᱱᱟ, ᱚᱸᱰᱮᱧ ᱪᱟᱞᱟᱣ ᱞᱮᱱ ᱛᱟᱦᱮᱸᱫ᱾ ᱟᱢ ᱡᱟᱦᱟᱸ ᱠᱚᱢ ᱞᱟᱹᱭ ᱠᱮᱜᱼᱟ ᱱᱤᱡᱮᱛᱮ, ᱚᱱᱟ ᱟᱢᱮᱢ ᱵᱩᱡᱷᱟᱹᱣ ᱠᱟᱜᱼᱟ ᱪᱮᱫ ᱮᱢ ᱞᱟᱹᱭ ᱠᱮᱜᱼᱟ? ᱵᱟᱝᱜᱮ, ᱤᱧ ᱦᱚᱸ ᱵᱟᱹᱧ ᱵᱩᱡᱷᱟᱹᱣ ᱠᱟᱜᱼᱟ᱾ ᱚᱡᱚᱵ ᱚᱡᱚᱵ ᱥᱟᱹᱜᱟᱹᱭ ᱯᱮ ᱞᱟᱹᱭᱟᱹᱧ ᱠᱟᱱᱟ, ᱤᱧᱟᱹᱜ ᱵᱚᱦᱚᱜ ᱪᱮᱫ ᱦᱚᱸ ᱵᱟᱭ ᱠᱟᱹᱢᱤ ᱩᱛᱟᱹᱨᱮᱜᱼᱟ᱾ ᱦᱮᱸ, ᱴᱷᱤᱠ ᱜᱮᱭᱟ ᱚᱱᱟ ᱫᱚ᱾ ᱢᱟᱥᱮ ᱨᱟᱢᱫᱩ, ᱟᱢ ᱞᱟᱹᱭ ᱢᱮ, ᱪᱮᱫ ᱮᱢ ᱪᱮᱫ ᱟᱠᱟᱜᱼᱟ ᱟᱢ? ᱢᱟᱪᱮᱫ, ᱤᱧ ᱫᱚ ᱦᱚᱞᱟ ᱢᱤᱫᱴᱟᱝ ᱡᱤᱵᱚᱱᱤᱧ ᱵᱟᱧᱪᱟᱣ ᱟᱠᱟᱫᱼᱟ᱾ ᱟᱪᱪᱷᱟ, ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ᱾ ᱤᱧ ᱛᱤᱥ ᱦᱚᱸ ᱵᱟᱹᱧ ᱪᱤᱱᱛᱟᱹ ᱞᱮᱫ ᱛᱟᱦᱮᱱᱟ ᱤᱧᱟᱹᱜ ᱟᱥᱲᱟ ᱨᱮᱦᱚᱸ ᱱᱩᱱᱟᱹᱝ ᱵᱮᱥ ᱱᱟᱯᱟᱭ ᱜᱤᱫᱽᱨᱟᱹ ᱢᱮᱱᱟᱜ ᱠᱚᱣᱟ ᱢᱮᱱᱛᱮᱱᱚᱜ᱾ ᱢᱟᱥᱮ ᱞᱟᱹᱭ ᱢᱮ, ᱚᱠᱟ ᱞᱮᱠᱟᱢ ᱵᱟᱧᱪᱟᱣ ᱠᱮᱫᱮᱭᱟ? ᱵᱩᱲᱦᱟᱹ ᱜᱚᱲᱚᱢ ᱜᱟᱰᱟ ᱨᱮ ᱩᱱᱩᱢᱚᱜ ᱠᱟᱱ ᱛᱟᱦᱮᱱᱟ᱾ ᱜᱟᱰᱟ ᱠᱷᱚᱱ ᱥᱟᱵ ᱚᱰᱚᱠ ᱠᱟᱛᱮ ᱚᱲᱟᱜ ᱤᱧ ᱤᱫᱤ ᱠᱮᱫᱮᱭᱟ᱾ ᱢᱮᱱᱠᱷᱟᱱ ᱚᱲᱟᱜ ᱨᱮᱠᱚ ᱢᱤᱛᱟᱹᱧ ᱠᱟᱱᱟ, "ᱪᱮᱫᱟᱜ ᱱᱩᱭ ᱫᱚᱢ ᱯᱟᱹᱥᱤ ᱠᱮᱫᱮᱭᱟ?" ᱤᱧ ᱩᱱᱠᱩ ᱦᱚᱲᱤᱧ ᱢᱮᱛᱟᱫ ᱠᱚᱣᱟ, "ᱵᱟᱝᱟ ᱛᱚ, ᱤᱧ ᱢᱟ ᱱᱩᱭ ᱵᱟᱹᱧ ᱯᱟᱹᱥᱤ ᱟᱠᱟᱫᱮᱭᱟ᱾ ᱩᱱᱩᱢᱚᱜ ᱤᱧ ᱧᱮᱞ ᱠᱮᱫᱮᱭᱟ, ᱚᱱᱟ ᱠᱷᱟᱹᱛᱤᱨ ᱤᱧ ᱢᱟ ᱡᱟᱞᱟᱢᱤᱧ ᱪᱟᱯᱟᱫ ᱟᱫᱮᱭᱟ ᱵᱟᱧᱪᱟᱣ ᱠᱷᱟᱹᱛᱤᱨ ᱛᱮ᱾" ᱟᱨᱮ, ᱩᱱᱠᱩ ᱢᱟ ᱟᱹᱰᱤ ᱚᱡᱚᱵ ᱦᱚᱲ ᱠᱟᱱᱟ ᱠᱚ ᱛᱚᱵᱮ᱾ ᱟᱢ ᱢᱤᱫ ᱦᱚᱲᱮᱢ ᱵᱟᱧᱪᱟᱣ ᱠᱮᱫᱮᱭᱟ, ᱥᱟᱨᱦᱟᱣ ᱵᱚᱫᱚᱞ ᱛᱮ ᱟᱨ ᱮᱴᱟᱜ ᱞᱮᱠᱟ ᱠᱚ ᱢᱮᱛᱟᱢ ᱠᱟᱱᱟ᱾ ᱢᱟᱪᱮᱫ, ᱩᱱᱤ ᱫᱚ ᱦᱟᱹᱠᱩ ᱠᱟᱱ ᱛᱟᱦᱮᱱ ᱫᱚ, ᱛᱷᱩᱲᱤ ᱫᱚᱭ ᱦᱚᱲ ᱠᱟᱱᱟ᱾ ᱚᱱᱟ ᱠᱷᱟᱹᱛᱤᱨ ᱛᱮᱜᱮ ᱩᱱᱠᱩ ᱢᱟᱠᱚ ᱢᱮᱛᱟᱹᱧ ᱠᱟᱱ ᱛᱟᱦᱮᱱᱟ᱾ ᱯᱩᱨᱟᱹ ᱵᱚᱦᱚᱜ ᱠᱚᱯᱮ ᱡᱚᱢ ᱪᱟᱵᱟ ᱩᱛᱟᱹᱨ ᱠᱮᱫ ᱛᱤᱧᱟ᱾ ᱪᱮᱫ ᱤᱧ ᱢᱮᱛᱟᱯᱮ ᱠᱟᱱᱟ, ᱪᱮᱫ ᱯᱮ ᱞᱟᱹᱭᱟᱹᱧ ᱠᱟᱱᱟ? ᱟᱪᱪᱷᱟ, ᱚᱱᱟ ᱫᱚ ᱪᱷᱟᱲᱚ᱾ ᱦᱚᱞᱟᱱᱚᱜ ᱚᱱᱟ ᱣᱟᱥᱨᱩᱢ ᱨᱮ ᱪᱮᱫ ᱯᱮ ᱪᱤᱠᱟᱹᱭᱮᱫ ᱛᱟᱦᱮᱱᱟ? ᱢᱟᱥᱮ ᱞᱟᱹᱭᱟᱹᱧ ᱯᱮ᱾ ᱚᱠᱚᱭ ᱪᱚ ᱢᱤᱫ ᱦᱚᱲᱮ ᱞᱟᱹᱭᱮᱫ ᱛᱟᱦᱮᱱᱟ, ᱛᱟᱵᱮᱨ ᱟᱛᱮ, ᱛᱟᱵᱮᱨ ᱟᱛᱮ, ᱟᱨ ᱢᱤᱫ ᱦᱚᱲ ᱚᱠᱚᱭ ᱞᱟᱹᱭᱮᱫ ᱛᱟᱦᱮᱱᱟ, ᱤᱠᱲᱩᱢ ᱟᱛᱮ, ᱤᱠᱲᱩᱢ ᱟᱛᱮ, ᱵᱮᱥ ᱴᱷᱤᱠ ᱧᱮᱞ ᱟᱛᱮ ᱢᱟᱨᱟᱣᱮᱢ ᱢᱮᱱᱛᱮ ᱱᱚᱜ᱾ ᱱᱚᱣᱟ ᱠᱚᱫᱚ ᱪᱮᱫ ᱦᱩᱭᱩᱜ ᱠᱟᱱᱟ ᱤᱧᱟᱹᱜ ᱟᱥᱲᱟ ᱨᱮ? ᱚᱸᱰᱮ ᱢᱟ ᱟᱞᱮ ᱯᱚᱵᱡᱤ ᱞᱮ ᱠᱷᱮᱞᱮᱫ ᱛᱟᱦᱮᱱ᱾ ᱟᱫᱚ ᱜᱩᱞᱤ ᱛᱮ ᱵᱟᱡᱟᱣ ᱞᱮᱱ ᱛᱟᱦᱮᱱᱟᱭ ᱛᱚ, ᱟᱫᱚ ᱴᱷᱩᱲᱮ ᱢᱮᱱᱮᱫᱼᱟ, ᱛᱟᱵᱮᱨ ᱟᱛᱮ, ᱛᱟᱵᱮᱨ ᱟᱛᱮ, ᱧᱮᱞ ᱴᱷᱤᱠ ᱠᱟᱛᱮ ᱢᱟᱨᱟᱭᱮᱢ᱾ ᱢᱟᱱᱮ ᱫᱚ ᱯᱚᱭᱮᱱᱴ ᱧᱮᱞ ᱟᱛᱮ ᱜᱩᱞᱤᱭᱮᱢ᱾ ᱦᱟᱹᱴ ᱦᱟᱜ, ᱤᱧ ᱫᱚ ᱪᱮᱫ ᱠᱚᱪᱚᱝ ᱮᱴᱟᱜᱟᱜ ᱤᱧ ᱵᱷᱟᱹᱵᱤ ᱡᱚᱝ ᱠᱟᱱ ᱛᱟᱦᱮᱱᱚᱜ᱾ ᱟᱪᱪᱷᱟ, ᱴᱷᱤᱠ ᱜᱮᱭᱟ, ᱛᱮᱦᱮᱧ ᱢᱟ ᱚᱠᱛᱚ ᱠᱚ ᱦᱩᱭ ᱡᱟᱣᱨᱟᱭᱮᱱᱟ᱾ ᱟᱨᱦᱚᱸ ᱱᱚᱝᱠᱟ ᱜᱮ ᱜᱟᱯᱟ ᱦᱟᱸᱜ ᱵᱚᱱ ᱧᱟᱯᱟᱢᱟ᱾ ᱜᱟᱯᱟ ᱟᱨᱦᱚᱸ ᱜᱟᱞᱚᱪ ᱢᱮᱱᱟᱜᱼᱟ ᱟᱹᱰᱤ ᱜᱟᱱ ᱟᱯᱮ ᱥᱟᱞᱟᱜ᱾ ᱟᱯᱮ ᱵᱮᱥ ᱧᱚᱜ ᱤᱧ ᱵᱩᱡᱷᱟᱹᱣ ᱟᱯᱮᱭᱟ᱾